ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱤᱧ ᱞᱟᱹᱭ ᱟᱵᱚᱱᱟ best professional YouTube thumbnail app ᱵᱟᱨᱮᱛᱮ᱾ ᱪᱮᱫ ᱟᱯᱮ ᱯᱮ ᱵᱟᱲᱟᱭᱟ ᱡᱮ ᱡᱟᱦᱟᱸᱭ ᱞᱟᱹᱴᱩ ᱤᱭᱩᱴᱩᱵᱟᱨ ᱥᱮ ᱯᱨᱚᱯᱷᱮᱥᱚᱱᱟᱞ ᱤᱭᱩᱴᱩᱵᱟᱨ ᱡᱟᱦᱟᱸᱭ ᱠᱚ ᱴᱷᱮᱱ ᱞᱮᱯᱴᱚᱯ ᱥᱮ ᱯᱤᱥᱤ ᱵᱟᱹᱱᱩᱜ, ᱩᱱᱠᱩ ᱟᱠᱚᱣᱟᱜ ᱢᱳᱵᱟᱭᱤᱞ ᱯᱷᱳᱱ ᱛᱮ ᱪᱮᱫ ᱞᱮᱠᱟ ᱤᱭᱩᱴᱩᱵ ᱛᱷᱟᱢᱵᱱᱮᱞ ᱠᱚ ᱵᱮᱱᱟᱣ ᱮᱫᱟ ᱟᱨ ᱪᱮᱫ ᱮᱯ ᱛᱮᱠᱚ ᱵᱮᱱᱟᱣ ᱮᱫᱟ, ᱚᱱᱟ ᱮᱯ ᱨᱮᱭᱟᱜ ᱧᱩᱛᱩᱢ ᱪᱮᱫ ᱠᱟᱱᱟ ᱟᱨ ᱚᱱᱟ ᱮᱯ ᱚᱠᱟ ᱠᱷᱚᱱ ᱵᱚᱱ ᱤᱱᱥᱴᱚᱞᱟ ᱟᱵᱚᱣᱟᱜ ᱢᱳᱵᱟᱭᱤᱞ ᱯᱷᱳᱱ ᱨᱮ, ᱚᱱᱟ ᱮᱯ ᱵᱟᱨᱮ ᱛᱮᱜᱮ ᱛᱮᱦᱮᱧᱟᱜ ᱱᱚᱣᱟ ᱵᱷᱤᱰᱤᱭᱳ ᱨᱤᱧ ᱞᱟᱹᱭ ᱟᱵᱚᱱᱟ᱾ ᱛᱚᱵᱮ ᱟᱯᱮ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱢᱚᱡᱽ ᱛᱮ ᱧᱮᱞ ᱛᱟᱵᱚᱱ ᱯᱮ᱾ ᱫᱮᱞᱟ ᱛᱚ ᱱᱚᱣᱟ ᱵᱷᱤᱰᱤᱭᱳ ᱵᱚᱱ ᱮᱦᱚᱵᱟ᱾ ᱛᱚᱵᱮ ᱱᱚᱣᱟ ᱮᱯ ᱨᱮᱭᱟᱜ ᱧᱩᱛᱩᱢ ᱫᱚ ᱠᱟᱱᱟ ᱯᱤᱠᱥᱮᱞ ᱞᱮᱵ᱾ ᱱᱚᱣᱟ ᱮᱯ ᱟᱵᱚ ᱯᱷᱨᱤ ᱛᱮ ᱯᱞᱮ ᱥᱴᱳᱨ ᱠᱷᱚᱱ ᱵᱚᱱ ᱤᱱᱥᱴᱚᱞ ᱫᱟᱲᱮᱭᱟᱜᱼᱟ ᱟᱵᱚᱣᱟᱜ ᱢᱳᱵᱟᱭᱤᱞ ᱯᱷᱳᱱ ᱨᱮ᱾ ᱱᱚᱣᱟ ᱮᱯ 100 ᱢᱤᱞᱤᱭᱚᱱ ᱯᱞᱟᱥ ᱦᱚᱲ ᱠᱚ ᱰᱟᱣᱩᱱᱞᱳᱰ ᱠᱟᱫᱟ ᱟᱨ 4.2 ᱥᱴᱟᱨ ᱠᱚ ᱮᱢ ᱠᱟᱫᱟ᱾ ᱟᱨ ᱱᱚᱰᱮ ᱞᱟᱛᱟᱨ ᱨᱮ ᱱᱚᱣᱟ ᱮᱯ ᱨᱮᱭᱟᱜ ᱨᱤᱵᱷᱤᱭᱩ ᱱᱚᱰᱮ ᱵᱚᱱ ᱧᱮᱞ ᱫᱟᱲᱮᱭᱟᱜᱼᱟ᱾ ᱱᱚᱣᱟ ᱮᱯ ᱞᱟᱹᱴᱩ ᱞᱟᱹᱴᱩ ᱤᱭᱩᱴᱩᱵᱟᱨ ᱠᱚ ᱤᱭᱩᱡᱽ ᱮᱫᱟ, ᱢᱚᱱᱳᱡᱽ ᱰᱮ, ᱢᱟᱭ ᱥᱢᱟᱨᱴ ᱥᱟᱯᱳᱨᱴ ᱟᱨ ᱴᱮᱠᱱᱤᱠᱮᱞ ᱜᱩᱨᱩᱡᱤ᱾ ᱱᱚᱣᱟ ᱮᱯ ᱛᱮ ᱟᱵᱚ ᱤᱭᱩᱴᱩᱵ ᱛᱷᱟᱢᱵᱱᱮᱞ, ᱞᱳᱜᱳ, ᱵᱮᱱᱟᱨ ᱟᱨ ᱯᱳᱥᱴᱟᱨ ᱵᱚᱱ ᱵᱮᱱᱟᱣ ᱫᱟᱲᱮᱭᱟᱜᱼᱟ᱾ ᱱᱚᱣᱟ ᱮᱯ ᱯᱷᱨᱤ ᱜᱮᱭᱟ ᱟᱨ ᱵᱤᱱᱟᱹ ᱤᱱᱴᱟᱨᱱᱮᱴ ᱛᱮᱵᱚᱱ ᱤᱭᱩᱡᱽ ᱫᱟᱲᱮᱭᱟᱜᱼᱟ᱾ ᱱᱚᱣᱟ ᱮᱯ ᱛᱮ ᱟᱵᱚ ᱥᱟᱱᱛᱟᱲᱤ ᱢᱤᱭᱩᱡᱤᱠ ᱵᱷᱤᱰᱤᱭᱳ ᱨᱮᱭᱟᱜ ᱛᱷᱟᱢᱵᱱᱮᱞ, ᱞᱳᱜᱳ, ᱵᱮᱱᱟᱨ ᱟᱨ ᱯᱳᱥᱴᱟᱨ ᱦᱚᱸᱵᱚᱱ ᱵᱮᱱᱟᱣ ᱫᱟᱲᱮᱭᱟᱜᱼᱟ᱾ ᱛᱚᱵᱮ ᱟᱯᱮ ᱦᱚᱸ ᱱᱚᱣᱟ ᱮᱯ ᱟᱯᱮᱭᱟᱜ ᱢᱳᱵᱟᱭᱤᱞ ᱨᱮ ᱤᱱᱥᱴᱚᱞ ᱛᱟᱵᱚᱱ ᱯᱮ ᱟᱨ ᱛᱷᱟᱢᱵᱱᱮᱞ ᱠᱚ ᱵᱮᱱᱟᱣ ᱯᱮ ᱯᱷᱨᱤ ᱛᱮ᱾ ᱛᱚᱵᱮ ᱛᱮᱦᱮᱧᱟᱜ ᱵᱷᱤᱰᱤᱭᱳ ᱨᱤᱧ ᱞᱟᱹᱭᱟᱫ ᱵᱚᱱᱟ ᱵᱮᱥᱴ ᱛᱷᱟᱢᱵᱱᱮᱞ ᱮᱯ ᱵᱟᱨᱮᱛᱮ᱾ ᱛᱚᱵᱮ ᱵᱷᱤᱰᱤᱭᱳ ᱪᱮᱫ ᱞᱮᱠᱟ ᱯᱮ ᱟᱹᱭᱠᱟᱹᱣ ᱠᱮᱫ ᱛᱟᱵᱚᱱᱟ, ᱠᱚᱢᱮᱱᱴ ᱠᱟᱛᱮ ᱞᱟᱹᱭ ᱯᱮ᱾ ᱵᱷᱤᱰᱤᱭᱳ ᱞᱟᱭᱤᱠ ᱛᱟᱵᱚᱱ ᱯᱮ ᱟᱨ ᱪᱮᱱᱮᱞ ᱦᱚᱸ ᱥᱟᱵᱥᱠᱨᱟᱭᱤᱵ ᱛᱚᱨᱟᱭ ᱛᱟᱵᱚᱱ ᱯᱮ᱾ ᱟᱨ ᱟᱵᱚ ᱯᱤᱠᱥᱮᱞ ᱞᱮᱵ ᱮᱯ ᱨᱮ ᱚᱞᱪᱤᱠᱤ ᱯᱷᱚᱱᱴ ᱪᱮᱫ ᱞᱮᱠᱟ ᱵᱚᱱ ᱮᱰᱟ, ᱚᱱᱟ ᱵᱟᱨᱮᱛᱮ ᱱᱚᱣᱟ ᱵᱷᱤᱰᱤᱭᱳ ᱨᱤᱧ ᱞᱟᱹᱭ ᱟᱠᱟᱫ ᱛᱟᱵᱚᱱᱟ᱾ ᱛᱚᱵᱮ ᱱᱚᱣᱟ ᱵᱷᱤᱰᱤᱭᱳ ᱨᱮ ᱠᱞᱤᱠ ᱛᱟᱵᱚᱱ ᱯᱮ, ᱧᱟᱯᱟᱢ ᱵᱚᱱ ᱱᱚᱣᱟᱴᱟᱜ ᱵᱷᱤᱰᱤᱭᱳ ᱨᱮ᱾